ᱢᱟᱥᱮ ᱟᱨ ᱡᱟᱦᱟᱸᱭ ᱵᱤᱥᱮᱥ ᱵᱟᱯᱮ ᱨᱚᱲ ᱮᱫᱟ, ᱤᱱᱟᱹ ᱠᱷᱟᱱ ᱫᱚ ᱡᱤᱨᱟᱹᱣ ᱫᱟᱲᱮᱭᱟᱜᱼᱟ᱾ ᱠᱟᱞᱩᱨᱟᱢ ᱢᱩᱨᱢᱩ᱾ ᱟᱪᱪᱷᱟ᱾ ᱟᱪᱪᱷᱟ, ᱢᱟᱥᱮ ᱠᱟᱞᱩᱨᱟᱢ᱾ ᱦᱮᱸ, ᱦᱮᱸ᱾ ᱢᱟ ᱠᱟᱞᱩᱨᱟᱢ ᱢᱩᱨᱢᱩ, ᱨᱚᱲ ᱵᱤᱱ ᱥᱮ᱾ ᱦᱮᱸ, ᱜᱚᱢᱠᱮ, ᱡᱚᱦᱟᱨ ᱜᱮ᱾ ᱦᱮᱸ᱾ ᱡᱚᱦᱟᱨ᱾ ᱤᱧ ᱠᱟᱞᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ, ᱯᱷᱚᱨᱮᱥᱴᱟᱨ ᱥᱮᱸᱜᱮᱞ ᱵᱷᱚᱞᱮᱱᱴᱤᱭᱟᱨ, ᱨᱟᱭᱨᱚᱝᱯᱩᱨ ᱡᱳᱱ᱾ ᱟᱫᱚ ᱛᱮᱦᱮᱧ ᱟᱞᱮ ᱱᱚᱣᱟ ᱡᱷᱚᱨᱟᱰᱤ ᱨᱮᱞᱮ ᱫᱩᱲᱩᱵ ᱞᱮᱱᱟ ᱟᱵᱚᱨᱮᱱ ᱠᱟᱨᱡᱚᱠᱚᱨᱛᱟ ᱠᱚ ᱥᱟᱞᱟᱜ, ᱟᱨ ᱱᱚᱜᱼᱚᱭ ᱟᱵᱚ ᱥᱮᱴᱮᱨ ᱮᱱᱟ 5 ᱛᱟᱹᱨᱤᱠᱷ ᱯᱩᱛᱲᱟᱹ ᱫᱚᱦᱚᱱ ᱠᱟᱨᱡᱚᱠᱨᱚᱢ᱾ ᱟᱫᱚ ᱱᱚᱣᱟ ᱜᱮ ᱪᱮᱫ ᱞᱮᱠᱟᱨᱮ ᱟᱵᱚ ᱥᱟᱸᱜᱮ ᱟᱹᱛᱩ ᱨᱮ ᱱᱚᱣᱟ ᱯᱩᱛᱲᱟᱹ ᱫᱚᱦᱚᱱ ᱦᱩᱭ ᱫᱟᱲᱮᱭᱟᱜᱼᱟ, ᱚᱱᱟ ᱤᱫᱤ ᱠᱟᱛᱮ ᱜᱟᱯᱟᱞᱢᱟᱨᱟᱣ ᱦᱩᱭᱮᱱᱟ᱾ ᱟᱫᱚ ᱡᱚᱛᱚ ᱜᱮ ᱚᱱᱠᱟ ᱜᱮ ᱢᱤᱢᱤᱫᱴᱟᱝ ᱯᱚᱧᱪᱟᱭᱮᱛ ᱨᱮᱭᱟᱜ ᱫᱟᱭᱤᱛᱛᱚ ᱠᱚ ᱦᱟᱛᱟᱣ ᱠᱮᱜᱼᱟ, ᱟᱨ ᱯᱩᱛᱲᱟᱹ ᱫᱚᱦᱚᱱ ᱠᱟᱨᱡᱚᱠᱨᱚᱢ ᱴᱷᱤᱠ ᱜᱮ ᱱᱟᱦᱟᱜ ᱦᱩᱭᱩᱜᱼᱟ᱾ ᱟᱨ ᱛᱮᱦᱮᱧ ᱜᱚᱲᱚ ᱞᱮᱠᱟᱛᱮ ᱵᱚᱦᱚᱲᱫᱟ ᱵᱞᱚᱠ ᱨᱮᱱᱟᱜ ᱜᱮ ᱵᱩᱨᱩ ᱯᱟᱲᱥᱟ ᱟᱹᱛᱩ ᱢᱟᱹᱡᱷᱤᱭᱟᱜ ᱠᱩᱨᱩᱢᱩᱴᱩ ᱛᱮ 830 ᱴᱟᱠᱟ, ᱟᱨ ᱟᱵᱚᱭᱤᱡ ᱥᱟᱹᱞᱠᱷᱩ ᱥᱚᱨᱮᱱ ᱢᱟᱥᱴᱟᱨ ᱩᱱᱠᱤᱱ 500 ᱠᱤᱱ ᱮᱢ ᱠᱮᱜᱼᱟ᱾ ᱩᱱᱠᱤᱱ ᱦᱚᱸ ᱱᱚᱣᱟ ᱢᱤᱴᱤᱝ ᱨᱮ ᱟᱹᱠᱤᱱ ᱥᱮᱞᱮᱫ ᱠᱤᱱ ᱛᱟᱦᱮᱸ ᱠᱟᱱᱟ᱾ ᱟᱨ ᱱᱤᱛᱚᱝ ᱡᱟᱦᱟᱸ ᱜᱮ ᱱᱚᱣᱟ ᱥᱩᱨ ᱨᱮ ᱥᱚᱝᱜᱚᱴᱷᱚᱱ ᱠᱚ ᱢᱮᱱᱟᱜ ᱟᱠᱟᱫ ᱠᱚᱣᱟ, ᱟᱨ ᱩᱱᱠᱩᱣᱟᱜ ᱠᱟᱛᱷᱟ ᱦᱚᱸ ᱵᱟᱰᱟᱭᱮᱱᱟ, ᱩᱱᱠᱩ ᱛᱩᱞᱩᱡ ᱦᱚᱸ ᱡᱟᱦᱟᱸ ᱯᱨᱮᱥᱤᱰᱮᱱᱴ ᱠᱚ, ᱥᱮᱠᱨᱮᱴᱟᱨᱤ ᱠᱚ ᱛᱟᱠᱚ ᱢᱮᱱᱟᱜ ᱠᱚᱣᱟ, ᱩᱱᱠᱩ ᱥᱟᱞᱟᱜ ᱞᱤᱧ ᱜᱟᱯᱟᱞᱢᱟᱨᱟᱣ ᱮᱱᱟ᱾ ᱩᱱᱠᱩ ᱟᱵᱚᱣᱟᱜ ᱱᱚᱣᱟ ᱠᱟᱹᱢᱤ ᱦᱚᱨᱟ ᱨᱮ ᱩᱱᱠᱩ ᱦᱚᱸ ᱜᱚᱲᱚ ᱠᱚ ᱮᱢᱚᱜᱼᱟ ᱢᱮᱱᱛᱮ ᱠᱚ ᱞᱟᱹᱭᱮᱜᱼᱟ᱾ ᱟᱨ ᱱᱤᱛᱚᱝ ᱡᱟᱦᱟᱸ ᱪᱟᱹᱠᱨᱤᱭᱟᱹ ᱠᱚ ᱢᱮᱱᱟᱜ ᱠᱚᱣᱟ, ᱨᱮᱞ ᱠᱚᱨᱮᱱ ᱪᱮ ᱢᱟᱥᱴᱟᱨ ᱠᱚ, ᱵᱮᱝᱠ ᱠᱚᱨᱮᱱ, ᱟᱨ ᱱᱩᱠᱩ ᱴᱷᱮᱱ ᱠᱷᱚᱱ ᱦᱚᱸ ᱵᱟᱲᱟᱭᱚᱜ ᱠᱟᱱᱟ, ᱵᱟᱝᱜᱮ ᱜᱚᱢᱠᱮ ᱛᱤᱠᱤᱱᱟᱜ ᱟᱹᱭᱩᱨ ᱛᱮᱜᱮ ᱱᱚᱣᱟ ᱨᱮᱱᱟᱜ ᱢᱟᱱᱱᱚᱛᱟ ᱫᱚ ᱦᱩᱭ ᱫᱟᱲᱮᱭᱟᱜᱼᱟ᱾ ᱟᱨ ᱡᱟᱦᱟᱸᱭ ᱠᱚᱢᱟ ᱪᱤᱞᱤ ᱦᱚᱸ ᱵᱟᱠᱚ ᱧᱮᱞ ᱧᱟᱢᱚᱜ ᱠᱟᱱᱟ, ᱥᱩᱢᱩᱝ ᱟᱹᱠᱤᱱ ᱠᱤᱱ ᱧᱮᱞᱚᱜ ᱠᱟᱱᱟ᱾ ᱟᱫᱚ ᱟᱞᱮ ᱦᱚᱸ ᱡᱟᱦᱟᱸ ᱛᱤᱱᱟᱹᱜ ᱞᱮ ᱫᱟᱲᱮᱭᱟᱜᱼᱟ ᱜᱚᱲᱚ, ᱜᱚᱲᱚ ᱞᱮᱠᱟᱛᱮᱞᱮ ᱜᱚᱲᱚᱜᱼᱟ᱾ ᱟᱨ ᱱᱚᱣᱟ ᱨᱮ ᱟᱞᱮ ᱥᱟᱯᱳᱨᱴ ᱨᱮᱜᱮ ᱢᱮᱱᱟᱜ ᱞᱮᱭᱟ᱾ ᱱᱚᱝᱠᱟ ᱠᱟᱛᱷᱟ ᱠᱚ ᱞᱟᱹᱭᱮᱜᱼᱟ᱾ ᱟᱫᱚ ᱛᱮᱦᱮᱧᱟᱜ ᱨᱤᱯᱳᱨᱴ ᱫᱚ ᱱᱤᱱᱟᱹᱜ ᱫᱷᱟᱨᱟ ᱜᱮ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱟᱪᱪᱷᱟ, ᱤᱧ ᱥᱮᱫ ᱠᱷᱚᱱ ᱢᱤᱫᱴᱟᱝ ᱡᱟᱱᱠᱟᱨᱤ᱾ ᱛᱮᱦᱮᱧ ᱢᱤᱫᱴᱟᱝ ᱨᱟᱥᱴᱨᱤᱭᱚ ᱦᱤᱱᱫᱤ ᱠᱷᱚᱵᱚᱨ ᱠᱟᱜᱚᱡᱽ ᱫᱟᱭᱱᱤᱠ ᱵᱷᱟᱥᱠᱚᱨ ᱨᱮ ᱯᱷᱨᱚᱱᱴ ᱯᱮᱡᱽ ᱨᱮ ᱥᱟᱨᱱᱟ ᱫᱷᱚᱨᱚᱢ ᱠᱳᱰ ᱤᱫᱤ ᱠᱟᱛᱮ ᱢᱤᱫᱴᱟᱝ ᱥᱚᱢᱟᱪᱟᱨ ᱪᱷᱟᱯᱟ ᱟᱠᱟᱱᱟ᱾ ᱚᱱᱟ ᱨᱮᱫᱚ ᱱᱚᱣᱟ ᱢᱮᱱᱟᱜᱼᱟ, ᱡᱷᱟᱲᱠᱷᱚᱸᱰ ᱥᱚᱨᱠᱟᱨ ᱡᱟᱦᱟᱸ ᱯᱨᱚᱥᱛᱟᱵ 11 ᱱᱚᱵᱷᱮᱢᱵᱚᱨ 2020 ᱥᱟᱞ ᱨᱮ ᱡᱷᱟᱲᱠᱷᱚᱸᱰ ᱵᱤᱫᱷᱟᱱ ᱥᱚᱵᱷᱟ ᱨᱮ ᱯᱟᱥ ᱠᱮᱜᱼᱟᱭ, ᱡᱮᱛᱮ ᱯᱟᱨᱴᱤ ᱠᱚ ᱚᱱᱟᱨᱮ ᱥᱟᱯᱳᱨᱴ ᱠᱚ ᱮᱢ ᱠᱮᱜᱼᱟ, ᱥᱟᱛᱛᱟ ᱟᱨ ᱵᱤᱯᱚᱠᱷ, ᱢᱟᱱᱮ ᱠᱚᱝᱜᱨᱮᱥ, JMM, BJP, ᱟᱡᱥᱩ ᱟᱨ ᱞᱟᱞᱩᱣᱟᱜ ᱯᱟᱨᱴᱤ ᱨᱟᱥᱴᱨᱤᱭᱚ ᱡᱚᱱᱚᱛᱟ ᱫᱚᱞ᱾ ᱟᱫᱚ ᱚᱱᱟ ᱯᱨᱚᱥᱛᱟᱵ ᱯᱟᱥ ᱞᱮᱱᱟ, ᱛᱚ ᱚᱱᱟ ᱯᱨᱚᱥᱛᱟᱵ ᱫᱚ ᱡᱷᱟᱲᱠᱷᱚᱸᱰ ᱥᱚᱨᱠᱟᱨ ᱫᱚ ᱵᱤᱱᱟᱹ ᱨᱟᱡᱽᱡᱚᱯᱟᱞᱟᱜ ᱫᱚᱥᱠᱚᱛ ᱛᱮᱜᱮ ᱫᱤᱞᱞᱤ ᱵᱷᱮᱡᱟ ᱠᱟᱫᱟᱭ᱾ ᱟᱫᱚ ᱤᱱᱟᱹ ᱠᱷᱟᱱ ᱚᱱᱟ ᱪᱮᱛᱟᱱ ᱨᱮ ᱛᱮᱦᱮᱧ ᱟᱹᱰᱤᱜᱟᱱ ᱠᱟᱹᱱᱩᱱ ᱵᱟᱰᱟᱭ ᱦᱚᱲ ᱠᱚᱠᱚ ᱚᱞ ᱠᱮᱜᱼᱟ ᱡᱮ ᱟᱵᱚᱣᱟᱜ ᱫᱤᱥᱚᱢ ᱫᱚ ᱮᱥᱮᱢᱵᱞᱤ ᱨᱮ ᱡᱟᱦᱟᱱᱟᱜ ᱜᱮ ᱯᱟᱥ ᱞᱮᱱᱠᱷᱟᱱ ᱨᱟᱡᱽᱡᱚᱯᱟᱞ ᱴᱷᱮᱱ ᱥᱮᱱᱚᱜᱼᱟ, ᱩᱱᱤ ᱫᱚᱥᱠᱚᱛᱟᱭ, ᱛᱚᱵᱮ ᱮᱱᱟᱝ ᱫᱤᱞᱞᱤ ᱨᱟᱥᱴᱨᱚᱯᱚᱛᱤ ᱴᱷᱮᱱ ᱫᱚ ᱥᱮᱱᱚᱜᱼᱟ᱾ ᱟᱫᱚ ᱱᱩᱭ JMM party ᱪᱮ ᱱᱩᱭᱟᱜ ᱥᱚᱨᱠᱟᱨ ᱱᱚᱣᱟ ᱢᱟ ᱵᱤᱞᱠᱩᱞ ᱥᱚᱝᱵᱤᱫᱷᱟᱱ ᱟᱨ ᱯᱚᱨᱚᱢᱯᱚᱨᱟ ᱵᱤᱨᱩᱫᱷ ᱨᱮ ᱠᱟᱹᱢᱤ ᱠᱟᱫᱟᱭ᱾ ᱟᱫᱚ ᱱᱩᱭᱟᱜ ᱩᱫᱽᱫᱮᱥᱥᱚ ᱫᱚ ᱪᱮᱫ? ᱡᱮ ᱱᱚᱣᱟ ᱯᱨᱚᱥᱛᱟᱵ ᱫᱚ ᱟᱨᱦᱚᱸ ᱦᱮᱡ ᱨᱩᱣᱟᱹᱲᱚᱜ ᱢᱟ, ᱥᱮ ᱯᱨᱚᱥᱛᱟᱵ ᱫᱚ ᱦᱚᱨ ᱨᱮ ᱴᱷᱟᱠᱮᱫ ᱠᱚᱜ ᱢᱟ, ᱟᱠᱟ ᱠᱚᱜ ᱢᱟ᱾ ᱛᱚ ᱱᱚᱣᱟ ᱢᱤᱫᱴᱟᱝ ᱟᱹᱰᱤ, ᱢᱤᱫ ᱞᱮᱠᱟ ᱢᱮᱱ ᱜᱟᱱᱚᱜᱼᱟ, ᱚᱱᱮ ᱨᱟᱢᱮᱥᱣᱚᱨ ᱢᱩᱨᱢᱩᱣᱟᱜ CBI ᱡᱟᱸᱪ ᱯᱨᱚᱥᱛᱟᱵ ᱞᱮᱠᱟ ᱦᱩᱭᱮᱱᱟ᱾ ᱯᱨᱚᱥᱛᱟᱵ ᱮ ᱵᱷᱮᱡᱟ ᱠᱮᱜᱼᱟ ᱪᱮ ᱵᱟᱭ ᱵᱷᱮᱡᱟ ᱠᱮᱜᱼᱟ᱾ 26 ᱥᱤᱛᱚᱢᱵᱚᱨ 2020 ᱟᱨ ᱛᱮᱦᱮᱧ 26 ᱚᱠᱴᱳᱵᱚᱨ, 26 ᱱᱚᱵᱷᱮᱢᱵᱚᱨ, 26 ᱰᱤᱥᱮᱢᱵᱚᱨ, ᱢᱟᱱᱮ 30, 30, 90, 100 ᱰᱮᱡ ᱦᱩᱭᱮᱱᱟ᱾ ᱚᱱᱟ ᱠᱷᱚᱡ ᱦᱚᱸ ᱰᱷᱮᱨ ᱦᱩᱭᱩᱜ ᱠᱟᱱᱟ, 26 ᱥᱮᱯᱴᱮᱢᱵᱚᱨ ᱠᱷᱚᱡ ᱱᱤᱛ ᱦᱟᱹᱵᱤᱡ ᱥᱤᱵᱤᱟᱭ ᱡᱟᱸᱪ ᱯᱨᱚᱥᱛᱟᱵ ᱦᱚᱸ ᱟᱫ ᱮᱱᱟ᱾ ᱛᱚ ᱱᱚᱣᱟ ᱥᱟᱨᱱᱟ ᱫᱷᱚᱨᱚᱢ ᱠᱳᱰ ᱯᱨᱚᱥᱛᱟᱵ ᱦᱚᱸᱭ ᱟᱫ ᱵᱷᱮᱡᱟ ᱠᱟᱫᱟᱭ, ᱪᱮᱠᱟ ᱠᱟᱫᱟᱭ᱾ ᱛᱚ ᱨᱟᱡᱽᱡᱚᱯᱟᱞᱟᱜ ᱫᱚᱥᱠᱚᱛ ᱫᱚ ᱞᱟᱹᱠᱛᱤ ᱫᱚ ᱵᱤᱞᱠᱩᱞ ᱛᱟᱦᱮᱸ ᱠᱟᱱᱟ, ᱠᱟᱨᱚᱱ ᱵᱤᱫᱷᱟᱱ ᱥᱚᱵᱷᱟ ᱟᱨ ᱥᱚᱨᱠᱟᱨ ᱫᱚ ᱢᱤᱫ ᱞᱮᱠᱟ ᱨᱟᱡᱽᱡᱚᱯᱟᱞ ᱢᱚᱨᱯᱷᱚᱛ ᱜᱮ ᱟᱵᱚᱣᱟᱜ ᱥᱚᱝᱵᱤᱫᱷᱟᱱ ᱨᱮᱭᱟᱜ ᱵᱮᱵᱚᱥᱛᱷᱟ ᱦᱤᱥᱟᱹᱵ ᱛᱮᱫᱚᱭ ᱠᱟᱹᱢᱤᱭᱟ᱾ ᱚᱱᱠᱟᱜᱮ ᱵᱷᱟᱨᱚᱛ ᱨᱮᱭᱟᱜ ᱯᱟᱨᱞᱤᱭᱟᱢᱮᱱᱴ ᱟᱨ ᱯᱨᱚᱫᱷᱟᱱ ᱢᱚᱱᱛᱨᱤ ᱪᱮ ᱠᱮᱵᱤᱱᱮᱴ ᱦᱚᱸ ᱡᱟᱦᱟᱱ ᱡᱤᱱᱤᱥ ᱜᱮ ᱨᱟᱥᱴᱨᱚᱯᱚᱛᱤ ᱢᱟᱫᱽᱫᱷᱚᱢ ᱛᱮᱜᱮ ᱠᱟᱹᱢᱤ ᱦᱩᱭ ᱟᱭᱟ, ᱚᱱᱟ ᱱᱤᱭᱚᱢ ᱠᱟᱱᱟ᱾ ᱛᱚ ᱱᱚᱣᱟ ᱟᱯᱮ ᱡᱟᱱᱠᱟᱨᱤᱧ ᱮᱢᱟᱫ ᱯᱮᱭᱟ ᱡᱮ ᱱᱩᱭ ᱥᱚᱨᱠᱟᱨ ᱦᱚᱸ ᱟᱵᱚ ᱢᱤᱫ ᱞᱮᱠᱟ ᱫᱚ ᱮᱲᱮᱭᱮᱫ ᱵᱚᱣᱟᱭ ᱪᱮ ᱡᱷᱟᱹᱞᱤᱭᱮᱫ ᱵᱚᱣᱟᱭ᱾ ᱟᱫᱚ ᱱᱚᱝᱠᱟ ᱨᱮᱜᱮ ᱱᱚᱣᱟ ᱠᱟᱜᱚᱡᱽ ᱥᱮᱱ ᱱᱟ ᱟᱨᱦᱚᱸ ᱨᱩᱣᱟᱹᱲᱟ, ᱚᱠᱟᱨᱮ ᱟᱫᱚᱜᱼᱟ, ᱪᱮᱠᱟᱜᱼᱟ, ᱱᱚᱣᱟ ᱜᱮ ᱡᱟᱱᱠᱟᱨᱤ ᱞᱮᱠᱟ ᱟᱯᱮ ᱠᱚ ᱤᱧ ᱞᱟᱹᱭ ᱥᱚᱫᱚᱨᱟᱫ ᱯᱮᱭᱟᱹᱧ᱾ ᱫᱟᱭᱱᱤᱠ ᱵᱷᱟᱥᱠᱚᱨ ᱠᱷᱚᱵᱚᱨ ᱠᱟᱜᱚᱡᱽ ᱛᱮᱦᱮᱧᱟᱜ, ᱚᱱᱠᱟ ᱫᱚ ᱦᱳᱣᱟᱴᱥᱚᱯ, ᱯᱷᱮᱥᱵᱩᱠ ᱠᱚᱨᱮ, ᱴᱩᱭᱴᱟᱨ ᱠᱚᱨᱮ ᱤᱧ ᱥᱮᱫ ᱠᱷᱚᱱ ᱱᱚᱣᱟ ᱫᱚ ᱟᱲᱟᱜ ᱟᱠᱟᱱ ᱜᱮᱭᱟ, ᱟᱯᱮ ᱯᱮ ᱯᱟᱲᱦᱟᱣ ᱫᱟᱲᱮᱭᱟᱜᱼᱟ, ᱯᱮ ᱵᱩᱡᱷᱟᱹᱣ ᱫᱟᱲᱮᱭᱟᱜᱼᱟ᱾ ᱛᱚ ᱱᱚᱣᱟ ᱪᱮᱛᱟᱱ ᱨᱮ ᱡᱩᱫᱤ ᱡᱟᱦᱟᱸᱭ ᱠᱚ ᱡᱟᱦᱟᱱᱟᱜ ᱠᱩᱞᱤ ᱠᱩᱯᱩᱞᱤ ᱠᱚ ᱡᱚᱴᱮᱫ ᱞᱮᱠᱷᱟᱱ ᱯᱮ ᱠᱩᱞᱟᱹᱜᱼᱟ᱾ ᱦᱮᱸ, ᱡᱚᱦᱟᱨ ᱜᱮ ᱜᱚᱢᱠᱮ᱾ ᱦᱮᱸ, ᱡᱚᱦᱟᱨ᱾ ᱟᱫᱚ ᱞᱟᱹᱭ ᱫᱟᱞᱤᱧ, ᱱᱚᱝᱠᱟ ᱛᱮᱠᱤ ᱱᱚᱣᱟ ᱵᱷᱮᱡᱟ ᱨᱮᱭᱟᱜ ᱠᱳᱱᱳ ᱢᱟᱱᱮ ᱟᱭᱤᱱ ᱠᱟᱹᱱᱩᱱ ᱢᱮᱱᱟᱜ ᱛᱮ? ᱚᱱᱟ ᱜᱮᱛᱚ ᱟᱹᱰᱤ ᱮᱲᱮ ᱠᱟᱛᱷᱟᱭ ᱠᱟᱹᱢᱤ ᱠᱮᱫᱟ ᱟᱵᱚ ᱛᱟᱞᱟᱨᱮ᱾ ᱟᱨ ᱱᱩᱱᱟᱹᱜ ᱫᱤᱱ ᱯᱚᱨᱮ ᱱᱚᱣᱟ ᱨᱮᱭᱟᱜ ᱨᱤᱯᱳᱨᱴ ᱟᱵᱚ ᱵᱚᱱ ᱧᱟᱢ ᱮᱫᱟ, ᱢᱮᱱᱠᱷᱟᱱ ᱞᱟᱦᱟ ᱠᱷᱚᱱᱟᱜ ᱟᱵᱚ ᱱᱚᱣᱟ ᱵᱤᱨᱩᱫᱷ ᱛᱮ ᱠᱤᱪᱷᱩ ᱚᱱᱠᱟ ᱨᱚᱠᱚᱢ ᱥᱞᱳᱜᱟᱱ ᱠᱚᱵᱚᱱ ᱨᱟᱠᱟᱵ ᱠᱮᱭᱟ᱾ ᱛᱚ ᱢᱤᱰᱤᱭᱟ ᱵᱟᱞᱟ ᱦᱚᱸ ᱥᱮ ᱪᱮᱫ ᱞᱮᱠᱟ ᱱᱚᱝᱠᱟ ᱟᱵᱚ ᱠᱚ ᱫᱷᱳᱠᱟᱭᱮᱫ ᱵᱚᱱᱟ, ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱱᱚᱣᱟ ᱢᱟ ᱛᱮᱦᱮᱧ ᱢᱤᱰᱤᱭᱟ ᱨᱮ ᱯᱷᱨᱚᱱᱴ ᱯᱮᱡᱽ ᱨᱮ ᱚᱰᱚᱠᱮᱱ ᱛᱮᱵᱚ ᱵᱟᱰᱟᱭ ᱧᱟᱢᱮᱜᱼᱟ᱾ ᱦᱳᱭ ᱥᱟᱨ, ᱢᱟᱱᱮ ᱟᱹᱰᱤ ᱡᱳᱨᱮ ᱮᱲᱮᱭᱮᱫ ᱵᱚᱱ ᱫᱚ᱾ ᱟᱹᱰᱤ ᱫᱤᱱ ᱯᱚᱨᱮ ᱱᱚᱣᱟ ᱦᱚᱸᱵᱚᱱ ᱵᱩᱡᱽ ᱧᱟᱢ ᱠᱮᱫᱟ, ᱚᱱᱟᱜᱮ ᱟᱹᱰᱤ ᱵᱟᱹᱲᱤᱡ ᱮ ᱠᱟᱹᱢᱤ ᱠᱟᱫᱟ᱾ ᱟᱫᱚ ᱱᱚᱣᱟ ᱵᱤᱨᱩᱫᱽ ᱨᱮ ᱚᱱᱟ ᱯᱩᱛᱞᱟᱹ ᱨᱟᱯᱟᱜ ᱨᱮ ᱟᱵᱚ ᱟᱹᱰᱤ ᱨᱟᱹᱜᱤ ᱛᱮ ᱥᱞᱳᱜᱟᱱ ᱵᱚᱱ ᱨᱟᱠᱟᱵᱟ᱾ ᱦᱳᱭ, ᱢᱟ ᱛᱚᱵᱮ ᱵᱤᱪᱟᱹᱨ ᱯᱮ᱾ ᱦᱮᱸ ᱥᱟᱨ, ᱤᱧ ᱥᱩᱵᱷᱟᱥ ᱪᱚᱱᱫᱨᱚ ᱢᱟᱱᱰᱤ ᱟᱵᱟᱨᱤᱧ ᱦᱮᱡ ᱮᱱᱟ ᱨᱚᱲ, ᱢᱟᱱᱮ ᱦᱚᱸ, ᱢᱟ ᱨᱚᱲ ᱢᱮ, ᱨᱚᱲ ᱢᱮ᱾ ᱱᱚᱜᱼᱚᱭ ᱟᱵᱚ ᱡᱟᱦᱟᱸ ᱵᱮᱯᱟᱨ ᱨᱮᱭᱟᱜ ᱦᱮᱰᱞᱟᱭᱤᱱ ᱨᱮ ᱡᱟᱦᱟᱸ ᱠᱷᱚᱵᱚᱨ ᱵᱤᱱ ᱞᱟᱹᱭᱟᱫ ᱵᱚᱱᱟ, ᱱᱚᱣᱟ ᱫᱚ ᱟᱹᱰᱤ ᱡᱳᱨᱮ ᱮᱲᱮ ᱟᱠᱟᱫ ᱵᱚᱱᱟ᱾ ᱟᱨ ᱩᱱᱫᱤᱱ ᱯᱚᱨᱮ ᱱᱚᱣᱟ ᱮᱲᱮ ᱠᱷᱚᱵᱚᱨ ᱟᱵᱚ ᱵᱚᱱ ᱧᱟᱢ ᱟᱠᱟᱫᱟ, ᱮᱵᱚᱝ ᱱᱤᱛᱚᱜ ᱟᱵᱚᱨᱮᱱ ᱡᱩᱢ ᱨᱮ ᱡᱟᱦᱟᱸ ᱠᱚ ᱥᱮᱞᱮᱫ ᱟᱠᱟᱱ, ᱱᱚᱣᱟ ᱠᱷᱚᱵᱚᱨ ᱨᱮ ᱨᱟᱹᱥᱠᱟᱹ ᱠᱚ ᱵᱩᱡᱽ ᱮᱫᱟ ᱥᱮ ᱟᱹᱲᱤᱥ ᱠᱚ ᱵᱩᱡᱽ ᱮᱫᱟ, ᱱᱚᱣᱟ ᱦᱚᱸ ᱵᱟᱠᱚ ᱩᱪᱷᱟᱹᱱᱮᱫ ᱛᱟᱵᱚᱱᱟ᱾ ᱟᱹᱵᱤᱱ ᱯᱩᱨᱟᱹ ᱢᱟᱭᱤᱠ ᱵᱤᱱ ᱚᱱ ᱟᱠᱟᱫᱟ᱾ ᱱᱚᱜᱼᱚ ᱱᱚᱣᱟ ᱜᱮ ᱟᱹᱞᱤᱧ ᱥᱟᱹᱨᱤ ᱩᱱᱠᱩ ᱥᱟᱱᱟᱢ ᱟᱵᱚᱨᱮᱱ ᱡᱩᱢ ᱢᱤᱴᱤᱝ ᱨᱮ ᱥᱮᱞᱮᱫ ᱟᱠᱟᱱ ᱵᱚᱭᱦᱟ ᱠᱚ ᱴᱷᱮᱱ ᱟᱨᱫᱟᱥ, ᱟᱯᱮᱭᱟᱜ ᱢᱚᱛᱟᱢᱚᱛ ᱠᱚᱢᱟ ᱩᱪᱷᱟᱹᱱ ᱛᱟᱵᱚᱱ ᱯᱮ, ᱚᱱᱠᱟᱱᱟᱜ ᱵᱟᱹᱲᱤᱡ ᱵᱚᱱ ᱥᱟᱦᱟᱣ ᱠᱟᱜᱼᱟ ᱜᱮ? ᱪᱮᱫ ᱟᱠᱟᱱ ᱜᱮ ᱛᱟᱵᱚᱱᱟ ᱠᱚ ᱥᱟᱱᱟᱢ ᱠᱚ᱾ ᱢᱟᱭᱤᱠ ᱠᱚ ᱦᱚᱸ ᱵᱟᱠᱚ ᱠᱷᱩᱞᱟᱹᱣ ᱮᱫᱟ, ᱠᱳᱱᱳ ᱨᱤᱯᱳᱨᱴ ᱵᱟᱠᱚ ᱮᱢ ᱮᱫᱟ᱾ ᱜᱚᱝᱠᱮ, ᱛᱷᱚᱲᱟ ᱜᱟᱱ ᱚᱱᱟ ᱵᱤᱥᱚᱭ ᱛᱮ ᱤᱧ ᱦᱚᱸ ᱨᱚᱲᱤᱧ ᱢᱮᱱ ᱮᱫᱟ᱾ ᱦᱮᱞᱳ᱾ ᱟᱸᱡᱚᱢᱚᱜ ᱠᱟᱱᱟ, ᱫᱮᱵᱽᱱᱟᱛᱷ ᱵᱟᱹᱵᱩ? ᱟᱸᱡᱚᱢᱚᱜ ᱠᱟᱱ ᱜᱮᱭᱟ? ᱦᱳᱭ, ᱟᱸᱡᱚᱢᱚᱜ ᱠᱟᱱᱟ᱾ ᱴᱷᱤᱠ ᱜᱮᱭᱟ, ᱱᱚᱣᱟ ᱨᱮᱫᱚ, ᱱᱚᱣᱟ ᱨᱮᱫᱚ ᱤᱧ ᱫᱚ ᱱᱚᱣᱟᱧ ᱧᱮᱞ ᱧᱟᱢ ᱮᱫᱟ, ᱡᱮᱭᱥᱮ ᱱᱩᱭ ᱫᱚ ᱠᱟᱹᱦᱤ ᱵᱟᱝ ᱠᱟᱹᱦᱤ ᱤᱥᱟᱹᱭ ᱫᱷᱚᱨᱚᱢ ᱜᱩᱨᱩ ᱠᱚ ᱭᱟ ᱛᱚ ᱠᱳᱭ ᱤᱥᱟᱹᱭ ᱚᱯᱷᱤᱥᱟᱨ ᱠᱚᱠᱚ ᱢᱤᱥᱜᱟᱭᱤᱰ ᱛᱟᱱᱟ ᱜᱮ ᱠᱟᱱᱟ᱾ ᱱᱩᱭ ᱢᱮᱱᱫᱟᱭ ᱚᱱᱩᱥᱚᱝᱥᱟ ᱢᱟ ᱛᱤᱧ ᱚᱱᱩᱥᱚᱝᱥᱟ ᱠᱮᱫ, ᱟᱹᱫᱤᱵᱟᱹᱥᱤ ᱠᱚᱣᱟᱜ ᱵᱷᱳᱴ ᱦᱤᱥᱟᱹᱵ ᱛᱮ ᱢᱮᱱᱫᱟᱭ ᱠᱤ ᱤᱧ ᱛᱚᱧ ᱚᱱᱩᱥᱚᱝᱥᱟ ᱠᱮᱫᱟ, ᱢᱮᱥᱮᱡᱽ ᱪᱟᱞᱟᱣ ᱮᱱᱟ, ᱚᱱᱩᱥᱚᱝᱥᱟ ᱠᱮᱫ ᱟᱹᱧ᱾ ᱞᱮᱠᱤᱱ ᱱᱚᱣᱟ ᱛᱚ ᱥᱟᱢᱵᱤᱫᱷᱟᱱᱤᱠ ᱯᱨᱚᱠᱨᱤᱭᱟ ᱫᱚ ᱟᱡ ᱦᱚᱸᱭ ᱵᱟᱲᱟᱭ ᱜᱮᱭᱟ, ᱥᱚᱨᱠᱟᱨ ᱦᱚᱸᱭ ᱵᱟᱲᱟᱭ ᱜᱮᱭᱟ, ᱡᱚᱛᱚ ᱠᱚ ᱵᱟᱲᱟᱭ ᱜᱮᱭᱟ ᱠᱤ ᱨᱟᱡᱽᱯᱟᱞᱟᱜ ᱵᱤᱱᱟ ᱥᱟᱭᱤᱱ ᱛᱮ ᱟᱜᱟᱨ ᱵᱷᱟᱨᱚᱛ ᱥᱚᱨᱠᱟᱨᱮ ᱵᱷᱮᱡᱟᱣᱟᱭᱟ, ᱛᱚ ᱩᱱᱤ ᱛᱚ ᱵᱟᱭ ᱵᱟᱛᱟᱣᱟ᱾ ᱟᱫᱚ ᱚᱱᱟᱛᱮ ᱟᱭᱟᱜ ᱵᱷᱳᱴ ᱵᱮᱝᱠ ᱵᱟᱧᱪᱟᱣ ᱦᱤᱥᱟᱹᱵ ᱛᱮ ᱠᱟᱹᱢᱤ ᱠᱮᱫᱟᱭ, ᱟᱨ ᱛᱟᱠᱤ ᱦᱟᱱᱠᱩ ᱤᱥᱟᱹᱭᱟᱜ ᱦᱚᱸ ᱫᱩᱞᱟᱹᱲ ᱛᱟᱭ, ᱡᱮᱢᱚᱱ ᱟᱵᱚ ᱫᱷᱚᱨᱚᱢ ᱠᱚᱞᱚᱢ ᱠᱳᱰ ᱵᱟᱵᱚ ᱧᱟᱢᱟ, ᱢᱮᱱᱠᱷᱟᱱ ᱩᱱᱠᱩ ᱵᱟᱠᱚ ᱟᱹᱲᱤᱥᱚᱜᱼᱟ᱾ ᱤᱱᱟᱹ ᱫᱚ ᱢᱟᱱᱮ ᱟᱵᱚ ᱦᱚᱸ ᱱᱚᱛᱮ ᱢᱮᱱᱫᱟᱭ ᱠᱤ ᱚᱱᱩᱥᱟᱝᱥᱟ ᱠᱟᱜ ᱜᱮᱪᱚᱧ ᱤᱧ ᱫᱚ, ᱟᱨ ᱩᱱᱠᱩᱭ ᱠᱷᱩᱥᱤ ᱦᱚᱪᱚᱭᱮᱫ ᱠᱚᱣᱟ ᱡᱮ ᱠᱤ ᱵᱟᱝ ᱱᱟᱦᱟᱜ ᱯᱟᱥᱚᱜ ᱛᱟᱠᱚᱣᱟ, ᱟᱯᱮ ᱫᱚ ᱪᱮᱫᱟᱜ ᱯᱮ ᱪᱤᱱᱛᱟᱹᱜ ᱠᱟᱱᱟ? ᱛᱚ ᱚᱱᱟ ᱦᱤᱥᱟᱹᱵ ᱛᱮ ᱱᱩᱭ ᱫᱚ ᱚᱱᱠᱟ ᱜᱮ ᱠᱟᱹᱢᱤ ᱟᱠᱟᱜᱼᱟ᱾ ᱚᱱᱠᱟ ᱤᱧᱟᱹᱜ ᱦᱤᱥᱟᱹᱵ ᱛᱮ ᱚᱱᱠᱟᱧ ᱵᱩᱡᱮᱜᱼᱟ᱾ ᱟᱨ ᱚᱠᱚᱭ ᱠᱚ ᱛᱟᱵᱚ ᱪᱮᱫ ᱞᱮᱠᱟ ᱯᱮ ᱵᱤᱪᱟᱹᱨ ᱫᱟᱲᱮᱭᱟᱜ ᱠᱟᱱᱟ? ᱢᱟ ᱡᱚᱦᱟᱨ ᱜᱮ᱾ ᱡᱚᱦᱟᱨ᱾ ᱟᱹᱞᱤᱧ ᱦᱟᱨᱤ ᱢᱩᱨᱢᱩ, ᱢᱟᱞᱫᱟ ᱡᱳᱱ, ᱳᱭᱮᱥᱴ ᱵᱮᱝᱜᱚᱞ᱾ ᱱᱚᱣᱟ ᱤᱫᱤ ᱠᱟᱛᱮ ᱛᱷᱚᱲᱟ ᱵᱟᱨ ᱠᱟᱛᱷᱟ ᱞᱤᱧ ᱞᱟᱹᱭᱫᱟ᱾ ᱛᱚ ᱱᱚᱜᱼᱚᱭ ᱡᱷᱟᱲᱠᱷᱚᱸᱰ ᱥᱚᱨᱠᱟᱨ ᱦᱮᱢᱚᱱᱛᱚ ᱥᱚᱨᱮᱱ ᱡᱟᱦᱟᱸ ᱥᱟᱨᱱᱟ ᱫᱷᱚᱨᱚᱢ ᱯᱟᱥ ᱠᱮᱫᱟ ᱥᱚᱨᱠᱟᱨ ᱠᱷᱚᱱ, ᱠᱮᱵᱤᱱᱮᱴ ᱠᱷᱚᱱ, ᱟᱨᱦᱚᱸ ᱱᱚᱣᱟ ᱯᱟᱥ ᱠᱟᱛᱮ ᱱᱤᱛᱚᱜ ᱰᱟᱭᱨᱮᱠᱴ ᱮ ᱯᱟᱴᱷᱟᱣ ᱠᱮᱫᱟ ᱠᱮᱱᱫᱨᱚ ᱥᱚᱨᱠᱟᱨ ᱴᱷᱮᱱ᱾ ᱱᱚᱣᱟ ᱡᱟᱦᱟᱸ ᱵᱮᱱ ᱢᱮᱱ ᱠᱮᱫᱟ ᱨᱟᱡᱽᱡᱚᱯᱟᱞ, ᱚᱱᱟ ᱵᱟᱭ ᱜᱟᱱᱚᱜᱼᱟ ᱚᱱᱠᱟ ᱫᱚ᱾ ᱱᱚᱣᱟ ᱢᱟ ᱮᱱᱛᱮ ᱩᱱᱤ ᱫᱚ ᱡᱟᱱ ᱵᱩᱡᱽ ᱠᱟᱛᱮ ᱜᱮ ᱱᱚᱣᱟ ᱫᱚᱭ ᱠᱚᱨᱟᱣ ᱮᱫᱟ᱾ ᱟᱫᱚ ᱱᱤᱭᱟᱹ ᱵᱮᱯᱟᱨ ᱛᱮ ᱟᱵᱚ ᱵᱤᱪᱟᱹᱨ ᱫᱚᱵᱚᱱ ᱫᱚᱦᱚᱭ ᱜᱮᱭᱟ᱾ ᱛᱚ ᱥᱟᱦᱮᱵᱽ ᱢᱟᱭ ᱢᱮᱱ ᱠᱟᱜ ᱜᱮᱭᱟᱭ ᱡᱮ ᱩᱱᱤ ᱨᱟᱡᱽᱡᱚ ᱥᱚᱨᱠᱟᱨᱮ ᱯᱟᱥ ᱟᱨ ᱵᱟᱭ ᱯᱟᱥ, ᱱᱚᱣᱟ ᱥᱮᱱᱴᱨᱟᱞ ᱥᱚᱨᱠᱟᱨᱟᱜ ᱵᱮᱯᱟᱨ ᱠᱟᱱ ᱜᱮᱭᱟ᱾ ᱛᱚ ᱱᱚᱣᱟ ᱞᱮᱠᱟᱛᱮ ᱩᱱᱤ ᱫᱚ ᱡᱟᱱ ᱵᱩᱡᱽ ᱠᱟᱛᱮ ᱩᱱᱤ ᱫᱚ ᱩᱱᱤ ᱟᱥᱮᱠᱟ ᱨᱤᱱᱤᱡ ᱩᱱᱤ ᱞᱮᱠᱟᱱ ᱦᱚᱲ ᱠᱟᱱᱟᱭ ᱱᱩᱭ᱾ ᱦᱮᱸ, ᱱᱩᱭ ᱦᱮᱢᱚᱱᱛᱚ ᱥᱚᱨᱮᱱ ᱦᱚᱸ ᱴᱷᱮᱴᱟ᱾